ᱱᱩᱭ ᱯᱩᱥᱯᱟ, ᱯᱩᱥᱯᱟ ᱥᱚᱨᱮᱱ ᱛᱤᱥ ᱦᱚᱸ ᱵᱟᱭ ᱫᱮᱡ ᱟᱠᱟᱱᱟᱭ ᱴᱨᱮᱱ᱾ ᱵᱟᱢ ᱫᱮᱡᱚᱜᱼᱟ, ᱛᱤᱥ ᱦᱚᱸ ᱵᱟᱢ ᱫᱮᱡᱚᱜᱼᱟ᱾ ᱴᱨᱮᱱ ᱴᱷᱮᱱ ᱦᱚᱸ ᱵᱟᱵᱤᱱ ᱥᱮᱴᱮᱨᱚᱜᱼᱟ᱾ ᱪᱮᱫᱟᱜ? ᱪᱮᱫᱟᱜ ᱵᱟᱢ ᱵᱩᱡᱷᱟᱹᱣ ᱫᱟ? ᱦᱮᱸ? ᱴᱟᱹᱠᱢᱟᱹ ᱵᱩᱞ ᱠᱟᱛᱮ ᱡᱟᱹᱯᱤᱫ ᱟᱠᱟᱱᱟ᱾ ᱚ᱾ ᱱᱩᱭ ᱛᱤᱨᱮ ᱵᱮᱨᱮᱫ ᱛᱮ ᱴᱨᱮᱱ ᱴᱷᱮᱱ ᱵᱤᱱ ᱥᱮᱴᱮᱨᱚᱜᱼᱟ᱾ ᱤᱱᱟᱹ ᱛᱮ ᱴᱨᱮᱱ ᱯᱟᱨᱚᱢᱚᱜᱼᱟ ᱵᱟ? ᱟᱫᱚ ᱡᱟᱦᱟᱸ ᱜᱮ, ᱩᱱᱟᱹᱜ ᱫᱩᱞᱟᱹᱲ ᱛᱮ ᱤᱧ ᱥᱩᱠᱟᱹ ᱪᱩᱴᱱᱤᱧ ᱟᱹᱜᱩᱣᱟᱫ ᱢᱮ ᱛᱟᱦᱮᱸᱫᱚᱜᱼᱟ, ᱵᱟᱢ ᱡᱚᱢ ᱞᱮᱜᱼᱟ᱾ ᱪᱟᱞᱟᱣ ᱞᱮᱱ ᱜᱮ᱾ ᱥᱩᱠᱟᱹ ᱪᱩᱴᱱᱤ? ᱥᱩᱠᱟᱹ ᱪᱩᱴᱱᱤ? ᱮ ᱪᱟᱢᱯᱟ, ᱮ ᱪᱟᱢᱯᱟ, ᱦᱟᱯᱮ, ᱦᱟᱯᱮ, ᱪᱮᱫ ᱮᱢ ᱞᱟᱹᱭ ᱠᱮᱜᱼᱟ? ᱫᱩᱥᱨᱟᱹ ᱞᱟᱹᱭ ᱢᱮᱥᱮ᱾ ᱥᱩᱠᱟᱹ ᱪᱩᱴᱱᱤᱧ ᱟᱹᱜᱩᱣᱟᱫ ᱢᱮ ᱛᱟᱦᱮᱸᱫ ᱟᱹᱰᱤ ᱫᱩᱞᱟᱹᱲ ᱛᱮ᱾ ᱢᱟᱱᱮ ᱵᱟᱥᱠᱮ ᱫᱟᱠᱟ ᱥᱟᱞᱟᱜ ᱥᱩᱠᱟᱹ ᱪᱩᱴᱱᱤ? ᱦᱳᱭ᱾ ᱪᱤᱠᱟᱹᱭᱮᱱᱟ? ᱟᱲᱟᱜ ᱟᱹᱧ ᱢᱮ ᱫᱮ, ᱚᱲᱟᱜ ᱤᱧ ᱪᱟᱞᱟᱜᱼᱟ᱾ ᱦᱟᱯᱮ, ᱦᱟᱯᱮ, ᱥᱩᱠᱟᱹ ᱪᱩᱴᱱᱤ ᱢᱟᱲᱟᱝ ᱨᱮ ᱵᱟᱢ ᱞᱟᱹᱭᱟ, ᱥᱩᱠᱟᱹ ᱪᱩᱴᱱᱤᱢ ᱟᱹᱜᱩ ᱠᱟᱜ᱾ ᱟᱢ ᱢᱟ ᱚᱱᱟ ᱞᱟᱹᱭ ᱜᱮ ᱵᱟᱢ ᱞᱟᱹᱭ ᱦᱚᱪᱚᱣᱟᱹᱧ ᱠᱟᱱ ᱛᱟᱦᱮᱸᱫ᱾ ᱛᱤᱱᱟᱹᱜ ᱫᱤᱱ ᱠᱷᱚᱱ ᱥᱩᱠᱟᱹ ᱪᱩᱴᱱᱤ ᱵᱟᱹᱧ ᱡᱚᱢ ᱠᱟᱜ ᱠᱚᱣᱟ, ᱟᱹᱰᱤ ᱡᱳᱨ ᱡᱚᱢ ᱥᱟᱱᱟᱧ ᱠᱟᱱ ᱛᱟᱦᱮᱸᱜᱼᱟ, ᱟᱢᱮᱢ ᱟᱹᱜᱩ ᱠᱟᱜ ᱠᱚᱣᱟ᱾ ᱞᱟᱹᱭᱟᱢ ᱛᱚᱵᱮ ᱛᱚ, ᱪᱮᱫᱟᱜ ᱤᱧ ᱨᱟᱹᱜᱤ ᱠᱚᱜᱼᱟ? ᱮ ᱪᱟᱢᱯᱟ, ᱮ ᱪᱟᱢᱯᱟ, ᱫᱮ, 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 ᱚᱱᱟ ᱴᱤᱯᱷᱤᱱ ᱫᱟᱠᱟ ᱤᱢᱟᱹᱧ ᱢᱮ᱾ ᱵᱟᱹᱧ ᱮᱢᱚᱜᱼᱟ, ᱤᱧ ᱫᱚ ᱚᱲᱟᱜ ᱤᱧ ᱪᱟᱞᱟᱜᱼᱟ᱾ ᱮ ᱪᱟᱢᱯᱟ, ᱵᱟᱢ ᱮᱢᱟ ᱪᱟᱢᱯᱟ, ᱴᱤᱯᱷᱤᱱ ᱫᱟᱠᱟ ᱫᱚ ᱤᱢᱟᱹᱧ ᱢᱮ᱾ ᱤᱧ ᱵᱟᱹᱧ ᱮᱢᱚᱜᱼᱟ᱾ ᱥᱩᱠᱟᱹ ᱪᱩᱴᱱᱤᱧ ᱡᱚᱢ ᱠᱚᱜᱮᱭᱟ᱾ ᱤᱧ ᱵᱟᱹᱧ ᱮᱢᱚᱜᱼᱟ᱾ ᱪᱚᱢᱯᱟ, ᱪᱚᱢᱯᱟ, ᱮ ᱪᱚᱢᱯᱟ, ᱮ ᱪᱚᱢᱯᱟ᱾ ᱵᱟᱢ ᱴᱷᱤᱠᱟᱹ ᱠᱟᱛᱮ ᱱᱩᱭ ᱯᱩᱥᱯᱟᱹ, ᱯᱩᱥᱯᱟᱹ ᱥᱚᱨᱮᱱ ᱛᱤᱥ ᱦᱚᱸ ᱵᱟᱭ ᱫᱮᱡ ᱟᱠᱟᱱᱟ ᱴᱨᱮᱱ᱾ ᱵᱟᱵᱤᱱ ᱫᱮᱡᱚᱜ ᱜᱮᱫᱚ, ᱤᱧ ᱞᱟᱹᱭᱟᱢ ᱠᱟᱱ ᱫᱚ᱾ ᱫᱮ, ᱟᱲᱟᱜ ᱤᱧ ᱢᱮ, ᱤᱧ ᱪᱟᱞᱟᱣ ᱦᱚᱪᱚᱧ ᱢᱮ᱾ ᱮ ᱪᱟᱢᱯᱟ᱾ ᱦᱮᱸ᱾ ᱪᱟᱢᱯᱟ᱾ ᱦᱮᱸ᱾ ᱤᱧ ᱦᱚᱸ ᱟᱹᱰᱤ ᱡᱳᱨᱤᱧ ᱠᱩᱥᱤᱭᱟᱢ ᱠᱟᱱᱟ᱾ ᱥᱟᱹᱨᱤ ᱥᱮ? ᱦᱳᱭ᱾ ᱮᱲᱮ ᱜᱮᱢ ᱞᱟᱹᱭᱮᱜᱼᱟ᱾ ᱵᱟᱝᱟ, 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 ᱥᱟᱹᱨᱤ ᱜᱮ᱾ ᱟᱹᱰᱤ ᱡᱳᱨᱤᱧ ᱠᱩᱥᱤᱭᱟᱢ ᱠᱟᱱᱟ᱾ ᱪᱟᱢᱯᱟ, ᱮ ᱪᱟᱢᱯᱟ, ᱤᱧᱤᱡ ᱪᱟᱢᱯᱟ᱾ ᱫᱮ, ᱫᱮ, ᱱᱚᱣᱟ ᱥᱩᱠᱟᱹ ᱪᱩᱴᱱᱤ ᱫᱚ ᱫᱮ᱾ ᱡᱚᱢᱟᱢ? ᱦᱳᱭ, ᱦᱳᱭ᱾ ᱴᱷᱤᱠ ᱜᱮᱭᱟ, ᱡᱚᱢ ᱢᱮ᱾ ᱦᱳᱭ, ᱦᱳᱭ, ᱪᱟᱢᱯᱟ, ᱦᱳᱭ᱾ ᱥᱩᱠᱟᱹ ᱪᱩᱴᱱᱤ ᱦᱮᱱᱟᱜ ᱠᱟᱜᱼᱟ ᱛᱚ? ᱦᱮᱸ᱾ ᱢᱟᱹᱨᱤᱪ ᱠᱟᱹᱴᱤᱡ ᱮᱢ ᱞᱟᱜᱟᱣ ᱠᱟᱜᱼᱟ ᱥᱮ? ᱯᱩᱨᱟᱹ ᱠᱷᱩᱵ ᱰᱷᱮᱨᱤᱧ ᱞᱟᱜᱟᱣ ᱠᱟᱜᱼᱟ᱾ ᱠᱷᱩᱵ ᱰᱷᱮᱨᱟ ᱛᱚ? ᱢᱟᱱᱮ ᱠᱟᱹᱴᱤᱡ ᱦᱟᱲᱦᱟᱫ ᱧᱚᱜ ᱵᱩᱡᱷᱟᱹᱜ ᱠᱟᱱᱟ ᱛᱚ? ᱦᱳᱭ᱾ ᱵᱩᱞᱩᱝ ᱠᱚ ᱴᱷᱤᱠ ᱜᱮᱭᱟ, ᱦᱮᱸ? ᱦᱮᱸ, ᱡᱚᱛᱚᱣᱟᱜ ᱴᱷᱤᱠ ᱜᱮᱭᱟ᱾ ᱮ ᱪᱟᱢᱯᱟ, ᱯᱩᱞᱤᱥ ᱜᱟᱹᱰᱤ ᱢᱟ ᱥᱮᱴᱮᱨᱮᱱ ᱫᱚ, ᱪᱮᱫ ᱞᱤᱧ ᱪᱤᱠᱟᱹᱭᱟ? ᱟᱢ ᱱᱚᱜᱼᱚᱭ, ᱟᱢ ᱫᱚ ᱯᱩᱞᱤᱥ ᱥᱮᱱ ᱪᱟᱞᱟᱜ ᱢᱮ, ᱦᱮᱸ? ᱡᱩᱫᱤ ᱠᱚ ᱠᱩᱞᱤ ᱢᱮᱭᱟ, ᱚᱱᱛᱮ ᱨᱮ ᱪᱤᱞᱤ ᱠᱚ ᱦᱮᱱᱟᱜ ᱠᱚᱣᱟ, ᱟᱢ ᱞᱟᱹᱭ ᱢᱮ, ᱵᱟᱹᱱᱩᱜ ᱠᱚᱣᱟ ᱪᱤᱞᱤ ᱦᱚᱸ᱾ ᱵᱟᱹᱱᱩᱜ ᱠᱚᱣᱟ᱾ ᱦᱳᱭ, ᱵᱟᱹᱱᱩᱜ ᱠᱚᱣᱟ᱾ ᱤᱧ ᱫᱚ ᱢᱮᱨᱚᱢ ᱜᱩᱯᱤᱧ ᱥᱮᱱ ᱞᱮᱱᱟ᱾ ᱦᱩᱭᱱᱟ, ᱦᱮᱸ? ᱟᱹᱞᱤᱧ ᱫᱚ ᱵᱤᱨ ᱵᱷᱤᱛᱤᱨ ᱞᱤᱧ ᱥᱮᱱᱚᱜ ᱠᱟᱱᱟ, ᱦᱮᱸ? ᱟᱪᱪᱷᱟ, ᱴᱷᱤᱠ ᱜᱮᱭᱟ᱾ ᱱᱩᱭ ᱴᱟᱠᱞᱩ ᱦᱚᱸ ᱪᱤᱠᱟᱹᱭᱟ? ᱮ ᱴᱟᱠᱞᱩ, ᱮ ᱱᱩᱭ ᱥᱟᱵ ᱠᱟᱛᱮ ᱦᱚᱸ ᱚᱠᱟ ᱥᱮᱱᱮᱢ ᱜᱚᱦᱚᱲᱮᱭᱟ ᱢᱟᱥᱮ? ᱚᱱᱠᱟ ᱦᱚᱸ ᱵᱟᱝ ᱜᱟᱱᱚᱜᱼᱟ᱾ ᱮ ᱴᱟᱠᱞᱩ, ᱪᱮᱫ ᱞᱮᱭᱟ, ᱵᱩᱞ ᱠᱚ ᱚᱴᱟᱝ ᱮᱱᱟ ᱥᱮ ᱟᱨᱦᱚᱸ ᱵᱩᱞ ᱟᱠᱟᱱ ᱜᱮᱭᱟ? ᱵᱩᱞ ᱠᱚ ᱚᱴᱟᱝ ᱮᱱᱟ᱾ ᱚᱴᱟᱝ ᱮᱱᱟ ᱛᱚ? ᱯᱩᱞᱤᱥ ᱟᱸᱡᱚᱢ ᱛᱮ ᱵᱩᱞ᱾ ᱯᱩᱞᱤᱥ ᱟᱸᱡᱚᱢ ᱛᱮ? ᱱᱮ ᱨᱮᱜᱮ ᱡᱤᱦᱚᱞ ᱞᱟᱝ ᱪᱟᱞᱟᱣ ᱠᱚᱜᱼᱟ᱾ ᱱᱤᱛᱚᱜ ᱱᱮᱜᱼᱮ ᱱᱤᱭᱟᱹ ᱛᱮ ᱞᱟᱝ ᱞᱳᱰᱤᱝ ᱜᱚᱫ ᱠᱟᱜᱼᱟ᱾ ᱪᱚ᱾ ᱤᱱᱟᱹ ᱯᱚᱨᱮ ᱜᱟᱹᱰᱤ ᱨᱮ ᱞᱟᱫᱮ ᱠᱟᱛᱮ ᱥᱤᱫᱷᱟᱹ ᱞᱟᱝ ᱩᱴᱷᱟᱹᱜᱼᱟ᱾ ᱪᱚ, ᱪᱚ, ᱦᱩᱭᱱᱟ? ᱪᱚ, ᱪᱚ᱾ ᱛᱮᱦᱮᱧ ᱵᱷᱤᱛᱤᱨ ᱨᱮ ᱱᱚᱣᱟ ᱮᱨᱤᱭᱟ ᱵᱟᱹᱜᱤ ᱦᱩᱭ ᱟᱞᱟᱝᱟ᱾ ᱦᱩᱭᱱᱟ? ᱪᱚ᱾ ᱮ ᱪᱟᱢᱯᱟ, ᱦᱮᱸ? ᱟᱢ ᱱᱚᱰᱮ? ᱱᱚᱰᱮ? ᱦᱳᱭ᱾ ᱯᱩᱞᱤᱥ ᱠᱚ ᱦᱤᱡᱩᱜ ᱠᱟᱱ ᱛᱟᱦᱮᱸᱫᱚᱜᱼᱟ᱾ ᱛᱟᱯᱚᱨᱮ ᱪᱮᱫ ᱮᱢ ᱢᱮᱛᱟᱜ ᱠᱚᱣᱟ? ᱧᱟᱢ ᱞᱮᱫ ᱢᱮᱭᱟ ᱠᱚ? ᱧᱟᱢ ᱞᱮᱫᱤᱧᱟ ᱠᱚ᱾ ᱤᱥ, ᱪᱮᱫ ᱮᱢ ᱢᱮᱛᱟᱜ ᱠᱚᱣᱟ? ᱟᱹᱵᱤᱱᱟᱜ ᱵᱤᱥᱚᱭ ᱛᱮᱠᱚ ᱠᱩᱞᱤ ᱵᱟᱲᱟᱧ ᱠᱟᱱ ᱛᱟᱦᱮᱸᱜᱼᱟ᱾ ᱤᱧ ᱞᱟᱹᱭ ᱪᱮᱫ ᱦᱚᱸ ᱵᱟᱝ, ᱤᱧ ᱫᱚ ᱢᱮᱨᱚᱢ ᱜᱩᱯᱤᱧ ᱦᱮᱡ ᱟᱠᱟᱱᱟ᱾ ᱚ ᱦᱚᱸ᱾ ᱚᱱᱠᱟ ᱞᱟᱹᱭ ᱠᱟᱛᱮ ᱩᱱᱠᱩ ᱫᱚᱧ ᱠᱩᱞᱤᱭᱮᱫ ᱢᱮ ᱛᱟᱦᱮᱸᱫ ᱠᱚ, ᱚᱠᱟᱭ ᱱᱟᱠᱤᱱ ᱩᱱᱠᱤᱱ? ᱦᱳᱭ᱾ ᱟᱹᱵᱤᱱᱟᱜ ᱵᱤᱡᱽᱱᱮᱥ ᱵᱤᱥᱚᱭ ᱛᱮ ᱡᱷᱚᱛᱚᱣᱟᱜ ᱠᱚ ᱵᱟᱲᱟᱭ ᱠᱟᱜᱼᱟ᱾ ᱡᱷᱚᱛᱚ ᱵᱟᱲᱟᱭ ᱠᱟᱜᱼᱟ ᱠᱚ᱾ ᱯᱟᱱᱛᱮ ᱵᱤᱱᱟ ᱠᱚ, ᱜᱚᱴᱟ ᱜᱮ ᱯᱩᱞᱤᱥ ᱠᱚ ᱜᱷᱮᱨᱟᱣ᱾ ᱜᱩᱰ, ᱜᱩᱰ ᱵᱟ᱾ ᱟᱫᱚ? ᱯᱩᱨᱟᱹ ᱠᱚ ᱮᱱᱠᱟᱣᱩᱱᱴᱟᱨ ᱞᱤᱧᱟ ᱵᱟ᱾ ᱟᱫᱚ? ᱱᱩᱭ ᱯᱩᱥᱯᱟᱹ ᱵᱟᱠᱚ ᱴᱷᱤᱠᱟᱹ ᱠᱟᱫᱮᱭᱟ ᱛᱤᱱᱟᱹᱜ ᱤᱧ ᱰᱮᱧᱡᱟᱨᱟ ᱢᱮᱱᱛᱮ᱾ ᱯᱩᱥᱯᱟᱹ ᱥᱚᱨᱮᱱ ᱛᱤᱥ ᱦᱚᱸ ᱵᱟᱭ ᱫᱮᱡ ᱟᱠᱟᱱᱟᱭ ᱴᱨᱮᱱ᱾ ᱫᱟᱫᱟ, ᱛᱮᱦᱮᱧᱟᱜ ᱴᱨᱮᱱ ᱫᱚ ᱯᱷᱮᱞ᱾ ᱮᱭᱟ ᱴᱟᱠᱞᱩ, ᱛᱮᱦᱮᱧ ᱜᱮᱥᱮ ᱞᱟᱝ ᱯᱷᱮᱞ ᱮᱱᱟ, ᱟᱨᱦᱚᱸ ᱢᱤᱫ ᱫᱤᱱ ᱛᱚᱞᱟᱝ ᱧᱟᱢ ᱜᱮᱭᱟ ᱦᱟᱸᱜ᱾ ᱥᱟᱹᱨᱤ ᱥᱮ ᱵᱟᱝᱟ? ᱥᱟᱹᱨᱤ ᱜᱮ᱾ ᱧᱟᱢᱟᱞᱟᱝ ᱛᱚ? ᱵᱟᱹᱵᱤᱱ ᱪᱟᱞᱟᱣ ᱫᱟᱲᱮᱭᱟᱜᱼᱟ᱾ ᱪᱮᱫᱟᱜ? ᱵᱟᱹᱵᱤᱱ ᱪᱟᱞᱟᱣ ᱫᱟᱲᱮᱭᱟᱜᱼᱟ᱾ ᱵᱟᱹᱞᱤᱧ ᱪᱟᱞᱟᱣ ᱫᱟᱲᱮᱭᱟᱜᱼᱟ᱾ ᱜᱚᱴᱟ ᱯᱩᱞᱤᱥ ᱠᱚ ᱜᱷᱮᱨᱟᱣ ᱠᱟᱜ ᱵᱤᱱᱟ᱾ ᱜᱚᱴᱟ ᱯᱩᱞᱤᱥ? ᱜᱚᱴᱟ ᱜᱮ, ᱯᱩᱨᱟᱹ ᱟᱹᱵᱤᱱ ᱜᱮᱠᱚ ᱯᱟᱱᱛᱮᱭᱮᱫ ᱵᱤᱱᱟ᱾ ᱮ ᱴᱟᱠᱞᱩ᱾ ᱪᱮᱫ? ᱴᱟᱠᱞᱩ᱾ ᱭᱟ, ᱪᱮᱫ ᱞᱟᱝ ᱪᱤᱠᱟᱹᱭᱟ? ᱢᱟ ᱛᱚᱵᱮ ᱞᱟᱹᱭ ᱢᱮ, ᱪᱤᱠᱟᱹᱛᱮ ᱱᱚᱣᱟ ᱢᱟᱞ ᱥᱮᱴᱮᱨ ᱦᱩᱭᱩᱜᱼᱟ ᱫᱩᱵᱟᱭ ᱨᱮ? ᱥᱮᱴᱮᱨ ᱟᱞᱟᱝ᱾ ᱦᱮᱸ? ᱥᱮᱴᱮᱨ ᱜᱮᱭᱟᱞᱟᱝ᱾ ᱢᱟᱲᱟᱝ ᱟᱞᱟᱝ ᱯᱞᱟᱴᱯᱷᱚᱨᱢ ᱛᱮ ᱪᱤᱠᱟᱹ ᱛᱮᱞᱟᱝ ᱥᱮᱴᱮᱨᱚᱜᱼᱟ? ᱟᱪᱪᱷᱟ, ᱜᱚᱴᱟ ᱪᱮᱫ ᱪᱚᱝ ᱠᱚ ᱯᱮᱯᱟᱨ ᱠᱚᱨᱮ ᱠᱚ ᱩᱰᱩᱠ ᱠᱟᱜᱼᱟ ᱵᱟᱥᱮ? ᱜᱚᱴᱟ᱾ ᱢᱳᱥᱴ ᱣᱟᱱᱴᱮᱰ ᱵᱟᱥᱮ? ᱟᱫᱚ? ᱦᱮᱸ? ᱜᱚᱴᱟ ᱠᱚ ᱜᱷᱮᱨᱟᱣ ᱠᱟᱜᱼᱟ ᱵᱟᱥᱮ? ᱟᱫᱚ? ᱜᱟᱹᱰᱤ ᱵᱟᱠᱚ ᱯᱟᱨᱚᱢ ᱦᱚᱪᱚᱣᱟᱜ ᱠᱟᱱᱟ᱾ ᱪᱮᱫ ᱪᱤᱠᱟᱹ, ᱛᱩᱞ ᱤᱫᱤ ᱜᱟᱱᱚᱜᱼᱟ ᱥᱮ ᱵᱟᱝ? ᱛᱩᱞ ᱤᱫᱤᱭᱟᱞᱟᱝ᱾ ᱜᱟᱹᱰᱤ ᱫᱚ ᱚᱠᱟ ᱞᱮᱠᱟ ᱵᱤᱱ ᱛᱩᱞᱟ? ᱤᱥ, ᱚᱱᱟ ᱦᱚᱸᱭᱟ ᱵᱟᱝ ᱜᱟᱱᱚᱜᱼᱟ᱾ ᱡᱟᱦᱟᱱᱟᱜ ᱛᱟᱱᱟᱜ ᱠᱷᱟᱱ ᱫᱚ ᱵᱩᱨᱟᱹ ᱨᱮ ᱥᱟᱢᱵᱟᱣ ᱠᱟᱛᱮ ᱮᱢ ᱤᱫᱤᱭᱟ᱾ ᱜᱟᱹᱰᱤ ᱫᱚ ᱪᱤᱠᱟᱹᱢ ᱤᱫᱤᱭᱟ? ᱦᱳᱭ, ᱦᱳᱭ᱾ ᱯᱩᱨᱟᱹ ᱨᱮ ᱥᱟᱢᱵᱟᱣ ᱠᱟᱛᱮ ᱵᱟᱝ ᱜᱟᱱᱚᱜᱼᱟ᱾ ᱵᱤᱨ ᱵᱷᱤᱛᱤᱨ ᱛᱮᱦᱚᱸ ᱦᱚᱨ ᱵᱟᱝ ᱪᱟᱞᱟᱣ ᱟᱠᱟᱱᱟ᱾ ᱵᱟᱭ ᱪᱟᱞᱟᱣ᱾ ᱤᱧ ᱢᱤᱫᱴᱤᱡ ᱟᱭᱰᱤᱭᱟᱧ ᱞᱟᱹᱭᱟᱢ ᱠᱟᱱᱟ᱾ ᱪᱮᱫ ᱟᱭᱰᱤᱭᱟ ᱢᱟᱥᱮ? ᱪᱮᱫ ᱢᱟᱥᱮ? ᱦᱮᱸ᱾ ᱱᱚᱣᱟ ᱦᱟᱺᱰᱤ ᱠᱚ ᱦᱮᱞᱟ᱾ ᱦᱮᱸ᱾ ᱛᱮᱦᱮᱧ ᱫᱚ ᱟᱞᱮ ᱚᱲᱟᱜ ᱨᱮ ᱵᱟᱥᱟᱜ ᱵᱤᱱ᱾ ᱟᱯᱮ ᱚᱲᱟᱜ ᱨᱮ? ᱦᱳᱭ᱾ ᱦᱮᱸ᱾ ᱚᱱᱛᱮ ᱜᱟᱯᱟ ᱵᱷᱳᱨ ᱵᱷᱳᱨ ᱛᱮ ᱧᱤᱨᱩᱜ ᱵᱤᱱ᱾ ᱟᱪᱪᱷᱟ᱾ ᱧᱤᱨᱩᱜ ᱟᱵᱤᱱ ᱥᱮ? ᱦᱮᱸ᱾ ᱟᱨ ᱚᱱᱟ ᱡᱷᱩᱞᱟᱹ ᱨᱮ ᱨᱟᱹᱱᱩ ᱠᱚᱧ ᱥᱟᱢᱵᱟᱣ ᱟᱵᱤᱱᱟ, ᱪᱟᱣᱞᱮ ᱠᱚᱧ ᱥᱟᱢᱵᱟᱣ ᱟᱵᱤᱱᱟ, ᱜᱩᱨᱟᱹ ᱠᱚᱨᱮ᱾ ᱦᱮᱸ᱾ ᱚᱱᱛᱮ ᱨᱮ ᱪᱟᱞᱟᱜ ᱛᱮ ᱪᱚᱸᱫᱟᱭ ᱛᱮ ᱟᱹᱠᱷᱨᱤᱧ ᱵᱤᱱ᱾ ᱴᱷᱤᱠ ᱜᱮᱭᱟ᱾ ᱱᱚᱣᱟ ᱜᱩᱰ ᱟᱭᱰᱤᱭᱟ᱾ ᱮᱭᱟ ᱴᱟᱠᱞᱩ, ᱟᱹᱰᱤ ᱵᱮᱥ ᱟᱭᱰᱤᱭᱟ ᱭᱟᱭ ᱞᱟᱹᱭ ᱠᱮᱫ ᱫᱚᱭ ᱪᱟᱢᱯᱟ ᱢᱟ᱾ ᱜᱟᱱᱚᱜᱼᱟ᱾ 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 ᱫᱩᱵᱟᱭ ᱨᱮ ᱨᱟᱹᱱᱩ ᱠᱚ ᱪᱟᱣᱞᱮ ᱠᱚ ᱤᱫᱤ ᱠᱟᱛᱮ ᱦᱟᱸᱰᱮ ᱞᱟᱝ ᱦᱟᱹᱨ ᱞᱮᱠᱷᱟᱱ ᱫᱚ ᱵᱟᱝ ᱜᱟᱱᱚᱜᱼᱟ? ᱜᱟᱱᱚᱜ᱾ ᱭᱟ, ᱱᱚᱣᱟ ᱵᱩᱫᱷᱤ ᱢᱟᱲᱟᱝ ᱨᱮ ᱪᱮᱫᱟᱜ ᱵᱟᱞᱟᱝ ᱵᱟᱲᱟᱭ ᱞᱮᱜᱼᱟ ᱢᱟᱥᱮ? ᱚᱱᱟ ᱠᱷᱟᱹᱛᱤᱨ ᱚᱱᱟ ᱞᱟᱹᱜᱤᱫ ᱤᱧ ᱢᱮᱱᱟᱹᱧ ᱫᱚ᱾ ᱦᱳᱭ, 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 ᱴᱷᱤᱠ ᱠᱟᱛᱷᱟ᱾ ᱩᱦᱩᱸ᱾ ᱵᱟᱝᱟ, ᱵᱟᱝᱟ, ᱵᱟᱝᱟ᱾ ᱪᱤᱠᱟᱹᱭᱮᱱᱟ? ᱵᱟᱝ ᱜᱟᱱᱚᱜᱼᱟ᱾ ᱪᱤᱠᱟᱹᱭᱮᱱᱟ? ᱭᱟ, ᱚᱱᱛᱮ ᱵᱟᱦᱨᱮ ᱫᱤᱥᱚᱢ ᱨᱮᱫᱚ ᱫᱟᱜ ᱵᱟᱝ ᱧᱟᱢᱚᱜᱼᱟ ᱭᱟ, ᱪᱮᱫ ᱛᱮᱢ ᱪᱚᱸᱫᱟᱭᱟ ᱦᱟᱺᱰᱤ ᱫᱚ? ᱪᱮᱫ ᱛᱮᱢ ᱪᱚᱸᱫᱟᱭᱟ ᱢᱟᱥᱮ? ᱯᱟᱨᱟ ᱤᱡ ᱡᱚᱝ ᱪᱟᱞᱟᱣ ᱠᱟᱛᱮᱫ ᱯᱟᱨᱟ ᱚᱱᱟ ᱠᱟᱜᱽᱡᱚ ᱯᱮᱯᱚᱨ ᱠᱚᱛᱮ ᱠᱚ ᱡᱚᱫ ᱯᱷᱟᱨᱪᱟᱜ ᱫᱚ᱾ ᱚᱸᱰᱮ ᱫᱟᱜ ᱵᱟᱝ ᱧᱟᱢᱚᱜᱼᱟ, ᱠᱤᱨᱤᱧ ᱦᱩᱭᱩᱜᱼᱟ᱾ ᱩᱦᱩᱸ, ᱩᱦᱩᱸ᱾ ᱛᱟᱹᱦᱩ ᱠᱷᱚᱨᱪᱚ᱾ ᱱᱚᱣᱟ ᱜᱮ ᱡᱟᱦᱟᱸ ᱞᱮᱠᱟ ᱨᱮ ᱥᱮᱴᱮᱨ ᱦᱩᱭ ᱟᱞᱟᱝᱟ᱾ ᱱᱚᱣᱟ ᱫᱚ ᱪᱤᱠᱟᱹ ᱵᱤᱱ ᱤᱫᱤᱭᱟ? ᱟᱞᱟᱝ ᱢᱤᱫᱴᱟᱝ ᱞᱟᱝ ᱠᱟᱹᱢᱤᱭᱟ᱾ ᱛᱮᱦᱮᱧ ᱫᱚ ᱪᱟᱢᱯᱟᱣᱟᱜ ᱠᱟᱛᱷᱟ ᱞᱮᱠᱟᱛᱮ ᱟᱠᱚ ᱚᱲᱟᱜ ᱞᱟᱝ ᱵᱟᱥᱟᱜᱼᱟ᱾ ᱦᱳᱭ᱾ ᱦᱮᱸ? ᱵᱟᱥᱟᱜ ᱟᱞᱟᱝ, ᱦᱮᱸ? ᱚᱸᱰᱮ ᱞᱟᱝ ᱚᱱᱞᱳᱰᱟ ᱡᱷᱚᱛᱚ ᱢᱟᱞ᱾ ᱜᱟᱯᱟ ᱧᱩᱛ ᱨᱮᱞᱟᱝ ᱩᱰᱩᱠᱚᱜᱼᱟ᱾ ᱧᱩᱛ ᱨᱮ? ᱧᱩᱛ ᱨᱮ ᱯᱩᱞᱤᱥ ᱵᱟᱠᱚ ᱮᱵᱷᱮᱱ ᱠᱚᱜᱼᱟ? ᱵᱟᱠᱚ ᱮᱵᱷᱮᱱ ᱟᱨ ᱠᱚ ᱫᱩᱫᱲᱩᱢᱟ᱾ ᱫᱩᱫᱲᱩᱢ ᱜᱮᱭᱟ᱾ ᱡᱩᱫᱤ ᱢᱤᱫ ᱵᱟᱨ ᱯᱩᱞᱤᱥ ᱚᱠᱚᱭ ᱠᱚᱠᱚ ᱧᱟᱢ ᱞᱟᱝᱟ, ᱢᱤᱫ ᱵᱟᱹᱴᱤ ᱜᱟᱱ ᱦᱟᱺᱰᱤ ᱞᱟᱝ ᱮᱢᱟ ᱠᱚᱣᱟ᱾ ᱜᱟᱱᱚᱜ᱾ ᱦᱮᱸ ᱥᱮ ᱵᱟᱝ? ᱜᱟᱱᱚᱜ᱾ ᱤᱱᱟᱹ ᱠᱷᱟᱱ ᱜᱮᱠᱚ ᱟᱲᱟᱜ ᱞᱟᱝᱟ᱾ ᱦᱮᱸ? ᱦᱳᱭ, ᱦᱳᱭ᱾ ᱵᱟᱠᱚ ᱴᱷᱤᱠᱟᱹ ᱠᱟᱫᱮᱭᱟ ᱱᱩᱭ ᱯᱩᱥᱯᱟᱹ, ᱯᱩᱥᱯᱟᱹ ᱥᱚᱨᱮᱱ᱾ ᱛᱤᱥ ᱦᱚᱸ ᱵᱟᱭ ᱫᱮᱡ ᱟᱠᱟᱱᱟ᱾ ᱵᱚᱥ᱾ ᱵᱚᱥ, ᱞᱟᱹᱭ ᱠᱮᱜᱼᱟᱭ ᱵᱚᱥ᱾ ᱭᱟ, ᱵᱚᱥ ᱫᱚ ᱵᱟᱝᱟ, ᱴᱮᱨᱮᱱ᱾ ᱟᱢ ᱰᱟᱭᱞᱚᱜ ᱮᱢ ᱦᱤᱲᱤᱧᱮᱜᱼᱟ ᱪᱤᱠᱟᱹᱛᱮ ᱢᱟᱥᱮ? ᱵᱚᱥ ᱮ ᱞᱟᱹᱭᱮᱜᱼᱟ᱾ ᱚᱱᱟ ᱠᱷᱟᱹᱛᱤᱨ ᱤᱧᱟᱹᱜ ᱜᱮᱝ ᱠᱷᱚᱱ ᱟᱢ ᱚᱰᱚᱠ ᱥᱟᱱᱟᱧ ᱠᱟᱱᱟ᱾ ᱪᱮᱫ ᱵᱟᱭ ᱫᱮᱡ ᱟᱠᱟᱱᱟ? ᱵᱟᱝᱟ, ᱵᱚᱥ ᱫᱚ ᱵᱟᱝᱟ, ᱴᱨᱮᱱ᱾ ᱴᱨᱮᱱ, ᱵᱟᱥ᱾ ᱩᱭᱦᱟᱹᱨ ᱠᱮᱜ ᱟᱢ ᱛᱚ? ᱟᱪᱪᱷᱟ, ᱴᱷᱤᱠ ᱜᱮᱭᱟ᱾ ᱪᱚᱞᱚ᱾ ᱪᱚᱞᱚ, ᱚᱲᱟᱜ ᱥᱮᱱ ᱜᱮᱵᱚ ᱪᱟᱞᱟᱣ ᱥᱮᱱᱚᱜ ᱟᱵᱚᱱ? ᱪᱚᱞᱚ᱾ ᱪᱚᱞᱚ᱾ ᱮ ᱯᱩᱥᱯᱟ, ᱪᱮᱫᱟᱜ ᱵᱚ ᱛᱤᱸᱜᱩᱭᱮᱱ ᱛᱮ? ᱪᱮᱫ ᱠᱷᱟᱹᱛᱤᱨ ᱵᱚᱱ ᱛᱤᱸᱜᱩᱭᱮᱱᱟ ᱱᱤᱛ ᱫᱷᱟᱹᱵᱤᱡ ᱵᱟᱹᱵᱤᱱ ᱴᱷᱤᱠᱟᱹ ᱫᱟᱲᱮᱭᱟᱜ ᱠᱟᱱᱟ? ᱵᱟᱝᱟ᱾ ᱪᱤᱠᱟᱹᱛᱤᱧ ᱵᱩᱡᱷᱟᱹᱣ ᱦᱚᱪᱚ ᱵᱤᱱᱟ? ᱚᱛᱮ ᱪᱮᱫ ᱥᱟᱰᱮ ᱠᱟᱱᱟ? ᱮ ᱴᱟᱠᱞᱩ, ᱟᱛᱮᱱ ᱢᱮᱥᱮ, ᱪᱮᱫ ᱥᱟᱰᱮ ᱠᱟᱱᱟ? ᱪᱮᱬᱮ ᱠᱚ ᱨᱟᱜᱮᱜᱼᱟ᱾ ᱪᱮᱬᱮ ᱠᱚ ᱨᱟᱜᱮᱜᱼᱟ? ᱪᱮᱬᱮ ᱠᱚ ᱨᱟᱜᱮᱜᱼᱟ? ᱪᱮᱬᱮ ᱠᱚ ᱨᱟᱜᱮᱜᱼᱟ ᱵᱟ? ᱪᱮᱬᱮ ᱠᱚ ᱨᱟᱜᱮᱜᱼᱟ? ᱵᱮᱥ ᱴᱷᱤᱠ ᱠᱟᱛᱮᱱ ᱢᱮ, ᱪᱮᱫ ᱥᱟᱰᱮ ᱠᱟᱱᱟ? ᱪᱮᱫ? ᱥᱮᱛᱟ, ᱥᱮᱛᱟ ᱠᱚ ᱵᱷᱚᱠᱨᱟᱜ ᱠᱟᱱᱟ᱾ ᱥᱮᱛᱟ? ᱟᱢ ᱧᱮᱞᱟᱢ, ᱟᱢ ᱪᱚᱢᱯᱟ ᱦᱚᱸᱞᱟᱝ ᱮᱢᱟᱢᱟ᱾ ᱥᱮᱛᱟ ᱠᱚ ᱵᱷᱚᱠᱨᱟᱜ ᱠᱟᱱᱟ ᱱᱩᱠᱤᱱ᱾ ᱟᱹᱵᱤᱱ ᱤᱫᱤ ᱠᱟᱛᱮ ᱫᱚ ᱪᱮᱫ ᱦᱚᱸ ᱵᱟᱭ ᱜᱟᱱᱚᱜᱼᱟ᱾ ᱦᱟᱹᱱᱤ ᱞᱟᱹᱭ ᱠᱮᱜᱼᱟ ᱪᱮᱬᱮ ᱠᱚ ᱨᱟᱜᱮᱜᱼᱟ, ᱱᱩᱭ ᱞᱟᱹᱭᱮᱜᱼᱟ ᱥᱮᱛᱟ ᱠᱚ ᱵᱷᱚᱠᱨᱟᱜ ᱠᱟᱱᱟ᱾ ᱥᱚᱲᱚᱠ ᱛᱮ ᱪᱮᱫ ᱜᱟᱹᱰᱤ ᱪᱟᱞᱟᱜ ᱠᱟᱱᱟ ᱟᱸᱡᱚᱢ ᱵᱤᱱ᱾ ᱯᱩᱞᱤᱥ ᱜᱟᱹᱰᱤ᱾ ᱛᱚᱵᱮ ᱯᱩᱞᱤᱥ ᱜᱟᱹᱰᱤ ᱥᱮᱱᱚᱜ ᱠᱟᱱᱟ᱾ ᱦᱤᱭᱩ, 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 ᱦᱤᱭᱩ ᱥᱟᱰᱮ ᱠᱟᱱᱟ, ᱵᱟᱹᱵᱤᱱ ᱟᱸᱡᱚᱢᱮᱫ? ᱪᱮᱫ ᱵᱚ ᱪᱤᱠᱟᱹᱭᱟ ᱱᱤᱛᱚᱜ ᱫᱚ? ᱚᱱᱟ ᱠᱷᱟᱹᱛᱤᱨᱤᱧ ᱛᱤᱸᱜᱩ ᱠᱟᱜ, ᱠᱟᱹᱴᱤᱡ ᱯᱟᱨᱚᱢ ᱞᱮᱱ ᱜᱮ᱾ ᱟᱪᱪᱷᱟ᱾ ᱯᱟᱨᱚᱢᱮᱱ ᱯᱚᱨᱮ ᱦᱟᱸᱜ ᱵᱚᱱ ᱪᱟᱞᱟᱜᱼᱟ᱾ ᱦᱩᱭᱱᱟ? ᱴᱷᱤᱠ ᱜᱮᱭᱟ᱾ ᱛᱷᱤᱨ ᱠᱚᱜ ᱵᱤᱱ, ᱡᱟᱹᱥᱛᱤ ᱟᱞᱚᱵᱤᱱ ᱞᱟᱲᱟᱣ ᱵᱟᱲᱟᱜᱼᱟ, ᱵᱩᱡᱷᱟᱹᱣ ᱠᱮᱜᱼᱟ ᱵᱤᱱ? ᱯᱟᱨᱚᱢ ᱞᱮᱱ ᱜᱮ᱾ ᱱᱩᱭ ᱯᱩᱥᱯᱟᱹ ᱵᱟᱠᱚ ᱴᱷᱤᱠᱟᱹ ᱠᱟᱫᱮᱭᱟ, ᱛᱤᱱᱟᱹᱜ ᱰᱮᱧᱡᱚᱨ ᱦᱚᱲ ᱠᱟᱱᱟᱭ᱾ ᱯᱩᱥᱯᱟᱹ, ᱯᱩᱥᱯᱟᱹ ᱥᱚᱨᱮᱱ ᱛᱤᱥ ᱦᱚᱸ ᱵᱟᱭ ᱫᱮᱡ ᱟᱠᱟᱱᱟᱭ ᱴᱨᱮᱱ᱾ ᱫᱮᱡᱚᱜ ᱟᱹᱵᱤᱱ? ᱦᱮᱸ? ᱫᱮᱡᱚᱜ ᱟᱹᱵᱤᱱ? ᱪᱤᱠᱟᱹᱛᱮ? ᱱᱚᱣᱟ ᱵᱮᱯᱟᱨ ᱵᱚᱱᱫ ᱵᱤᱱ, ᱫᱮᱡᱚᱜ ᱵᱤᱱ᱾ ᱵᱮᱯᱟᱨ ᱵᱚᱱᱫ ᱞᱮᱠᱷᱟᱱ ᱫᱮᱡᱚᱜ ᱟᱹᱞᱤᱧ᱾ ᱦᱳᱭ, ᱚᱱᱟ ᱜᱟᱹᱰᱤ ᱠᱚᱠᱚ ᱤᱫᱤ ᱛᱟᱹᱵᱤᱱᱟ ᱟᱨ ᱫᱮᱱᱟ ᱴᱨᱮᱱ ᱛᱮᱵᱤᱱ ᱪᱟᱞᱟᱜᱼᱟ᱾ ᱳ ᱦᱳ ᱦᱳ, ᱢᱟᱱᱮ ᱵᱮᱯᱟᱨ ᱵᱚᱱᱫ ᱞᱮᱠᱷᱟᱱ ᱯᱩᱞᱤᱥᱟᱜ ᱜᱟᱹᱰᱤ ᱠᱚ ᱤᱫᱤᱭᱟ ᱵᱟ? ᱦᱳᱭ᱾ ᱟᱫᱚ ᱴᱨᱮᱱ ᱛᱮᱞᱤᱧ ᱫᱟᱬᱟ ᱵᱟᱲᱟᱭᱟ ᱵᱟ? ᱦᱳᱭ᱾ ᱮ ᱴᱟᱠᱞᱩ, ᱵᱮᱯᱟᱨ ᱞᱟᱝ ᱵᱚᱱᱫᱟ ᱠᱤ? ᱵᱟᱝᱟ, ᱵᱟᱝᱟ, ᱵᱮᱯᱟᱨ ᱵᱟᱞᱟᱝ ᱵᱚᱱᱫᱟ, ᱵᱟᱠᱷᱟᱡ ᱫᱚ ᱴᱨᱮᱱ ᱛᱮ ᱫᱤᱱ ᱪᱟᱞᱟᱣ ᱦᱩᱭ ᱟᱞᱟᱝᱟ᱾ ᱵᱟᱝᱟ, ᱵᱟᱝᱟ᱾ ᱟᱞᱟᱝ ᱫᱚ ᱜᱟᱹᱰᱤ ᱛᱮᱜᱮ ᱞᱟᱝ ᱫᱟᱬᱟᱭᱟ᱾ ᱛᱤᱱ ᱵᱷᱳᱨ ᱱᱚᱣᱟ ᱦᱟᱺᱰᱤ ᱞᱟᱝ ᱵᱮᱯᱟᱨᱟ, ᱫᱩᱵᱟᱭ ᱞᱟᱝ ᱥᱮᱴᱮᱨᱟ, ᱤᱱ ᱵᱷᱳᱨ ᱫᱚ ᱯᱩᱭᱥᱟᱹ ᱫᱚ ᱢᱟᱞᱮ ᱢᱟᱞ᱾ ᱥᱟᱹᱨᱤ ᱥᱮ ᱵᱟᱝᱟ? ᱥᱟᱹᱨᱤ᱾ ᱪᱮᱫ ᱞᱮᱠᱟ, ᱯᱩᱞᱤᱥ ᱜᱟᱹᱰᱤ ᱯᱟᱨᱚᱢᱮᱱᱟ? ᱯᱟᱨᱚᱢᱮᱱᱟ, ᱯᱟᱨᱚᱢᱮᱱᱟ᱾ ᱦᱮᱸ? ᱵᱟᱝ ᱥᱟᱰᱮ ᱠᱟᱱᱟ᱾ ᱪᱟᱞᱟᱜ ᱟᱵᱚᱱ? ᱪᱚᱞᱚ᱾ ᱦᱮᱸ, ᱪᱚᱞᱚ᱾ ᱴᱷᱤᱠ ᱜᱮᱭᱟ ᱛᱚᱵᱮ᱾ ᱥᱮᱴᱮᱨᱮᱱᱟ, ᱥᱮᱴᱮᱨᱮᱱᱟ, ᱟᱞᱮ ᱚᱲᱟᱜ ᱥᱮᱴᱮᱨᱮᱱᱟ᱾ ᱟᱯᱮ ᱚᱲᱟᱜ ᱥᱮᱴᱮᱨᱮᱱᱟ? ᱦᱳᱭ, ᱱᱚᱜᱼᱚᱭ ᱛᱚ᱾ ᱱᱚᱣᱟ ᱜᱮ ᱟᱯᱮ ᱚᱲᱟᱜ? ᱦᱳᱭ, ᱦᱳᱭ᱾ ᱟᱪᱪᱷᱟ, ᱴᱷᱤᱠ ᱜᱮᱭᱟ, ᱱᱚᱰᱮ ᱢᱤᱫᱴᱮᱱ ᱯᱞᱟᱱ ᱟᱸᱡᱚᱢ ᱵᱤᱱ, ᱦᱮᱸ? ᱯᱞᱟᱱ ᱫᱚ ᱦᱩᱭᱩᱜ ᱠᱟᱱᱟ, ᱟᱢ ᱵᱟᱹᱭ ᱵᱟᱹᱭ ᱛᱮ ᱟᱬᱜᱚᱱ ᱢᱮ, ᱦᱮᱸ? ᱱᱩᱭ ᱴᱟᱠᱞᱩ ᱫᱚᱭ ᱡᱟᱹᱯᱤᱫ ᱠᱟᱜᱼᱟᱭ, ᱛᱚᱵᱮ ᱯᱞᱟᱱ ᱫᱚ ᱚᱠᱚᱭᱤᱧ ᱞᱟᱹᱭᱟᱭ ᱠᱟᱱᱟ, ᱦᱮᱸ? ᱦᱳᱭ ᱢᱮ᱾ ᱮ ᱴᱟᱠᱞᱩ, ᱴᱟᱠᱞᱩ, ᱟᱢ ᱟᱸᱡᱚᱢ ᱢᱮ, ᱟᱞᱚᱢ ᱡᱟᱹᱯᱤᱫᱟ᱾ ᱪᱮᱫ ᱪᱤᱠᱟᱹᱭᱮᱱᱟ? ᱟᱸᱡᱚᱢ ᱢᱮ, ᱱᱚᱜᱼᱚᱭ, ᱦᱮᱸ? ᱱᱤᱛᱚᱜ ᱯᱞᱟᱱ ᱦᱩᱭᱩᱜ ᱠᱟᱱᱟ, ᱱᱤᱛ ᱦᱟᱸᱜ ᱱᱩᱭ ᱪᱚᱢᱯᱟ ᱟᱬᱜᱚᱱᱟᱭ, ᱦᱮᱸ? ᱟᱬᱜᱚ ᱠᱟᱛᱮᱫ ᱰᱤᱜᱤ ᱦᱟᱸᱜ ᱞᱟᱝ ᱠᱷᱩᱞᱟᱹᱣ ᱟᱭᱟ, ᱦᱮᱸ? ᱴᱷᱤᱠ ᱜᱮᱭᱟ᱾ ᱚᱸᱰᱮ ᱠᱷᱚᱡ ᱢᱟᱞ ᱡᱚᱛᱚ ᱚᱱᱞᱳᱰ ᱠᱟᱛᱮᱫ, ᱦᱩᱭᱱᱟ? ᱡᱚᱛᱚ ᱤᱫᱤᱭᱟᱭ ᱟᱠᱚ ᱚᱲᱟᱜ ᱛᱮ᱾ ᱴᱷᱤᱠ ᱜᱮᱭᱟ᱾ ᱤᱧ ᱮᱠᱞᱟ ᱫᱚ ᱵᱟᱝᱟ, ᱵᱟᱹᱧ ᱛᱩᱞ ᱫᱟᱲᱮᱭᱟᱜ ᱫᱚ᱾ ᱦᱳᱭ, ᱵᱟᱱᱟ ᱦᱚᱲ ᱛᱮᱞᱤᱧ ᱜᱚᱲᱚᱣᱟᱢᱟ, ᱢᱮᱱᱠᱷᱟᱱ ᱚᱠᱚᱭ ᱦᱚᱸ ᱟᱞᱚᱢ ᱞᱟᱹᱭ ᱟᱠᱚᱣᱟ᱾ ᱪᱮᱫ ᱠᱟᱹᱢᱤ ᱪᱟᱹᱞᱩ ᱟᱠᱟᱱᱟ, ᱪᱮ ᱚᱠᱚᱭ ᱠᱟᱱᱟ ᱠᱤᱱ, ᱚᱠᱟ ᱠᱷᱚᱡ ᱠᱤᱱ ᱦᱮᱡ ᱮᱱᱟ, ᱚᱱᱟ ᱠᱚ ᱠᱟᱛᱷᱟ ᱟᱞᱚᱢ ᱞᱟᱹᱭᱟ᱾ ᱵᱟᱠᱷᱟᱡ ᱯᱩᱞᱤᱥ ᱥᱤᱫᱷᱟᱹ ᱱᱚᱰᱮ ᱠᱚ ᱥᱮᱴᱮᱨᱚᱜᱼᱟ᱾ ᱴᱷᱤᱠ ᱜᱮᱭᱟ᱾ ᱦᱩᱭᱱᱟ? ᱪᱚᱞᱚ, ᱪᱚᱞᱚ, ᱪᱚᱞᱚ᱾